ᱯᱟᱨᱴᱤ ᱥᱚᱢᱤᱛᱤ ᱯᱟᱦᱴᱟ ᱥᱮᱫ ᱠᱷᱚᱱ᱾ ᱜᱚᱢᱠᱮ, ᱡᱚᱦᱟᱨ ᱜᱮ᱾ ᱦᱳᱭ, ᱡᱚᱦᱟᱨ ᱜᱮ᱾ ᱪᱮᱫ ᱥᱴᱚᱞ ᱪᱷᱟᱛᱟ ᱯᱟᱥᱱᱟᱣᱮᱫ ᱛᱟᱵᱚᱱᱟ ᱱᱚᱰᱮ? ᱱᱚᱣᱟ ᱥᱴᱚᱞ ᱨᱮᱫᱚ ᱯᱟᱥᱱᱟᱣ ᱦᱩᱭᱩᱜ ᱠᱟᱱᱟ ᱛᱮᱞᱠᱩᱯᱤ ᱵᱟᱹᱨᱱᱤ ᱥᱚᱢᱤᱛᱤ ᱨᱮᱭᱟᱜ ᱡᱟᱦᱟᱸ ᱠᱟᱹᱢᱤ ᱦᱚᱨᱟ ᱠᱚ, ᱚᱸᱰᱮᱱᱟᱜ ᱰᱮᱵᱷᱞᱚᱯᱢᱮᱱᱴ ᱠᱚ, ᱦᱟᱨᱟᱵᱩᱨᱩ ᱠᱚ, ᱵᱟᱹᱨᱱᱤ ᱠᱚᱢᱤᱴᱤ ᱨᱮᱱᱟᱜ ᱡᱚᱥ ᱠᱚ, ᱱᱚᱣᱟ ᱠᱚ ᱯᱟᱥᱱᱟᱣ ᱦᱩᱭᱩᱜ ᱠᱟᱱᱟ ᱞᱤᱯᱷᱞᱮᱴ ᱛᱟᱞᱟᱛᱮ᱾ ᱱᱚᱣᱟ ᱡᱟᱦᱟᱸ ᱞᱤᱯᱷᱞᱮᱴ, ᱱᱚᱣᱟ ᱯᱟᱥᱱᱟᱣ ᱦᱩᱭᱩᱜ ᱠᱟᱱᱟ᱾ ᱠᱟᱹᱣᱰᱤ ᱜᱚᱲᱚ ᱨᱮᱱᱟᱜ ᱠᱟᱛᱷᱟ ᱢᱮᱱᱚᱜ ᱠᱟᱱ ᱛᱟᱦᱮᱸᱫ, ᱱᱚᱰᱮ ᱠᱚᱯᱤ ᱠᱤᱨᱤᱧ ᱨᱮᱱᱟᱜ ᱠᱟᱛᱷᱟ ᱢᱮᱱᱚᱜ ᱠᱟᱱ ᱛᱟᱦᱮᱸᱫ, ᱚᱱᱟ ᱠᱚᱦᱚᱸ ᱯᱮ ᱪᱷᱟᱨᱟᱣ ᱯᱟᱥᱱᱟᱣᱮᱫ ᱛᱟᱵᱚᱱᱟ? ᱦᱳᱭ, ᱚᱱᱟ ᱠᱚᱦᱚᱸ ᱯᱟᱥᱱᱟᱣ ᱦᱩᱭᱩᱜ ᱠᱟᱱᱟ᱾ ᱡᱮ ᱛᱮᱞᱠᱩᱯᱤ ᱵᱟᱹᱨᱱᱤ ᱥᱚᱢᱤᱛᱤ ᱢᱤᱫᱴᱟᱝ ᱠᱟᱹᱢᱤ ᱦᱚᱨᱟᱭ ᱥᱟᱵ ᱟᱠᱟᱫᱟ ᱡᱮ ᱦᱟᱥᱟ ᱡᱟᱭᱜᱟ ᱠᱤᱨᱤᱧ᱾ ᱛᱮᱞᱠᱩᱯᱤ ᱵᱟᱹᱨᱱᱤ ᱥᱚᱢᱤᱛᱤᱭᱟᱜ 14 ᱮᱠᱚᱨ ᱡᱟᱭᱜᱟ ᱚᱞᱨᱮᱰᱤ ᱢᱮᱱᱟᱜ ᱟᱠᱟᱫᱟ᱾ ᱚᱱᱟ ᱥᱟᱶ ᱥᱟᱶᱛᱮ ᱟᱨᱦᱚᱸ 16 ᱮᱠᱚᱨ ᱡᱩᱢᱤ ᱠᱤᱨᱤᱧ ᱠᱟᱹᱢᱤ ᱦᱚᱨᱟ ᱮᱛᱚᱦᱚᱵ ᱟᱠᱟᱱᱟ᱾ ᱚᱱᱟ ᱯᱟᱥᱱᱟᱣ ᱦᱚᱸ ᱫᱤᱥᱚᱢ ᱦᱚᱲ ᱴᱷᱮᱱ ᱦᱩᱭᱩᱜ ᱠᱟᱱᱟ ᱡᱮ ᱢᱟ ᱥᱟᱱᱟᱢ ᱠᱚ ᱞᱟᱦᱟ ᱦᱤᱡᱩᱜ ᱛᱟᱵᱚᱱ ᱯᱮ ᱟᱨ ᱡᱚᱢᱤ ᱠᱤᱨᱤᱧ ᱞᱟᱹᱜᱤᱫ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱚᱱᱟ ᱫᱚ ᱱᱚᱝᱠᱟ ᱡᱮ ᱢᱤᱢᱤᱫ ᱰᱤᱥᱢᱤᱞ ᱨᱮ 6000, ᱢᱟᱱᱮ 6000 ᱮᱢ ᱠᱟᱛᱮᱫ ᱢᱤᱢᱤᱫ ᱰᱤᱥᱢᱤᱞ ᱡᱟᱭᱜᱟ ᱠᱤᱨᱤᱧ ᱛᱟᱵᱚᱱ ᱯᱮ ᱥᱮ ᱵᱟᱹᱨᱱᱤ ᱥᱚᱢᱤᱛᱤ ᱠᱤᱨᱤᱧ ᱞᱟᱹᱜᱤᱫ ᱜᱚᱲᱚ ᱥᱚᱯᱚᱦᱚᱫ ᱮᱢᱟᱭ ᱛᱟᱵᱚᱱ ᱯᱮ᱾ ᱱᱤᱭᱟᱹ ᱯᱟᱥᱱᱟᱣ ᱦᱩᱭᱩᱜ ᱠᱟᱱᱟ ᱫᱮᱥ ᱫᱤᱥᱚᱢ ᱨᱮᱱ ᱥᱟᱱᱟᱢ ᱜᱚᱢᱠᱮ ᱠᱚᱴᱷᱮᱱ᱾ ᱜᱚᱲᱚᱜ ᱠᱟᱱᱟ ᱱᱚᱣᱟ ᱠᱤᱨᱤᱧ ᱨᱮ, ᱪᱮᱫ ᱞᱮᱠᱟ ᱠᱚ ᱜᱚᱲᱚᱜ ᱠᱟᱱᱟ? ᱟᱨ ᱫᱤᱥᱚᱢ ᱦᱚᱲ ᱠᱚ ᱢᱚᱴᱟᱢᱩᱴᱤ ᱠᱚ ᱜᱚᱲᱚᱜ ᱠᱟᱱ ᱜᱮᱭᱟ, ᱵᱟᱝ ᱫᱚ ᱵᱟᱝ, ᱛᱚᱵᱮ ᱟᱨᱦᱚᱸ ᱡᱟᱹᱥᱛᱤ ᱞᱚᱜᱚᱱ ᱢᱟᱪᱷᱟ ᱜᱚᱲᱚ ᱞᱮᱱᱠᱷᱟᱱ ᱱᱟᱯᱟᱭᱚᱜᱼᱟ᱾ ᱱᱤᱛ ᱦᱟᱹᱵᱤᱡ 2 ᱮᱠᱚᱨ 40 ᱰᱤᱥᱢᱮᱞ ᱡᱚᱢᱤ ᱦᱟᱛᱟᱣ ᱦᱩᱭ ᱠᱟᱱᱟ ᱫᱤᱥᱚᱢ ᱦᱚᱲᱟᱜ ᱜᱚᱲᱚ ᱥᱚᱯᱚᱦᱚᱫ ᱛᱮᱜᱮ᱾ ᱟᱨᱦᱚᱸ ᱫᱟᱨᱟᱭ ᱠᱟᱱ ᱥᱚᱯᱛᱟᱦᱚ 1 ᱮᱠᱚᱨ ᱡᱚᱢᱤ ᱦᱟᱛᱟᱣ ᱦᱩᱭᱩᱜᱼᱟ᱾ ᱚᱱᱟ ᱥᱟᱶᱛᱮ ᱴᱟᱨᱜᱮᱴ ᱫᱚ ᱦᱩᱭᱩᱜ ᱠᱟᱱᱟ ᱱᱚᱣᱟ ᱰᱤᱥᱮᱢᱵᱚᱨ ᱢᱩᱫᱽ ᱨᱮᱜᱮ ᱱᱚᱣᱟ 16 ᱮᱠᱚᱨ ᱡᱚᱢᱤ ᱠᱤᱨᱤᱧ ᱨᱮᱱᱟᱜ᱾ ᱟᱹᱰᱤ ᱟᱹᱰᱤ ᱥᱟᱨᱦᱟᱣ ᱜᱚᱢᱠᱮ᱾ ᱧᱩᱛᱩᱢ ᱫᱚ? ᱤᱧᱟᱹᱜ ᱧᱩᱛᱩᱢ ᱫᱚ ᱥᱚᱫᱟᱱᱚᱱᱫᱚ ᱦᱟᱸᱥᱫᱟ, ᱛᱮᱞᱠᱩᱯᱤ ᱵᱟᱹᱨᱱᱤ ᱥᱚᱢᱤᱛᱤ ᱨᱮᱱ ᱨᱟᱹᱥᱤᱭᱟᱹ᱾